ᱦᱮᱞᱳ ᱜᱟᱛᱮ ᱠᱚ, ᱥᱟᱱᱟᱢ ᱠᱚᱜᱮ ᱥᱟᱹᱜᱩᱱ ᱡᱚᱦᱟᱨ᱾ ᱢᱟᱥᱤᱫᱟ ᱚᱯᱷᱤᱥᱤᱭᱟᱞ ᱭᱩᱴᱩᱵᱽ ᱪᱮᱱᱮᱞ ᱨᱮ ᱟᱯᱮ ᱥᱟᱱᱟᱢ ᱠᱚ ᱥᱟᱹᱜᱩᱱ ᱟᱛᱟᱝ ᱫᱟᱨᱟᱢ᱾ ᱛᱚᱵᱮ ᱜᱟᱛᱮ ᱠᱚ, ᱛᱮᱦᱮᱧ ᱫᱤᱱ ᱨᱮ ᱟᱯᱮ ᱪᱮᱫ ᱞᱮᱠᱟ ᱦᱮᱱᱟᱜ ᱯᱮᱭᱟ? ᱟᱥᱚᱜ ᱠᱟᱹᱱᱟᱹᱧ ᱢᱚᱡᱽ ᱟᱨ ᱱᱟᱯᱟᱭ ᱜᱮ ᱦᱮᱱᱟᱜ ᱯᱮᱭᱟ, ᱟᱨ ᱤᱧ ᱦᱚᱸ ᱢᱚᱡᱽ ᱟᱨ ᱱᱟᱯᱟᱭ ᱜᱮ ᱦᱮᱱᱟᱹᱧ ᱛᱟᱵᱚᱱᱟ᱾ ᱛᱚᱵᱮ ᱫᱮᱞᱟ ᱵᱚᱱ ᱛᱮᱦᱮᱧ ᱟᱵᱚ ᱵᱚᱱ ᱵᱟᱲᱟᱭᱟ ᱜᱷᱟᱴᱥᱤᱞᱟ ᱩᱯᱪᱩᱱᱟᱣ ᱨᱮ ᱯᱟᱨᱴᱤ ᱚᱠᱚᱭ ᱠᱚ ᱠᱮᱱᱰᱤᱰᱮᱴ ᱠᱚ ᱯᱷᱮᱰ ᱠᱮᱫ ᱠᱚᱣᱟ᱾ ᱟᱫᱚ ᱞᱟᱦᱟ ᱵᱚᱱ ᱵᱟᱲᱟᱭᱟ ᱟᱵᱚ ᱡᱷᱟᱲᱠᱷᱚᱸᱰ ᱪᱷᱮᱛᱨᱚ ᱨᱮ ᱡᱟᱦᱟᱸᱭ ᱫᱚ ᱫᱩᱞᱫᱩᱞᱟᱹᱣ ᱟᱠᱟᱫ ᱥᱮ ᱡᱟᱦᱟᱸᱭ ᱫᱚ ᱡᱷᱟᱲᱠᱷᱚᱸᱰ ᱨᱟᱡᱽ ᱮ ᱟᱞᱟᱜᱽ ᱟᱠᱟᱫ, ᱩᱱᱤᱭᱟᱜ ᱯᱟᱨᱴᱤ ᱡᱟᱦᱟᱸ ᱫᱚ JMM, Jharkhand ᱢᱩᱠᱛᱤ ᱢᱳᱨᱪᱟ, ᱫᱤᱥᱚᱢ ᱜᱩᱨᱩ ᱥᱤᱵᱩ ᱥᱚᱨᱮᱱᱟᱜ ᱯᱟᱨᱴᱤ, ᱡᱟᱦᱟᱸ ᱫᱚ ᱦᱮᱢᱚᱱᱛ ᱥᱚᱨᱮᱱ ᱱᱤᱛᱚᱜ ᱢᱚᱡᱩᱫ ᱨᱮ ᱢᱮᱱᱟᱭᱟ ᱢᱩᱠᱷᱭᱚᱢᱚᱱᱛᱨᱤ᱾ ᱟᱫᱚ ᱜᱟᱛᱮ ᱠᱚ, ᱱᱚᱣᱟ ᱵᱷᱤᱰᱤᱭᱳ ᱟᱵᱚ ᱱᱤᱛᱚᱜ ᱵᱚᱱ ᱧᱮᱞᱟ ᱟᱨ ᱚᱠᱚᱭ ᱩᱱᱤ ᱫᱚ ᱟᱡ ᱨᱮᱱ ᱩᱢᱤᱫᱣᱟᱨ ᱥᱮ ᱠᱮᱱᱰᱤᱰᱮᱴ ᱮ ᱯᱷᱮᱰ ᱟᱠᱟᱫᱮ ᱛᱟᱭᱟ, ᱱᱚᱣᱟ ᱠᱚ ᱵᱟᱠᱷᱨᱟ ᱛᱮᱜᱮ ᱛᱮᱦᱮᱧᱟᱜ ᱱᱚᱣᱟ ᱵᱷᱤᱰᱤᱭᱳ ᱨᱮᱵᱚᱱ ᱜᱟᱯᱟᱞ ᱢᱟᱨᱟᱣᱟ᱾ ᱟᱫᱚ ᱜᱟᱛᱮ ᱠᱚ, ᱥᱟᱱᱟᱢ ᱠᱷᱚᱱ ᱢᱟᱲᱟᱝ ᱨᱮ ᱟᱵᱚ ᱛᱮᱦᱮᱧ ᱵᱚᱱ ᱵᱟᱲᱟᱭ ᱧᱟᱢᱟ ᱡᱮ JMM ᱫᱚ ᱥᱳᱢᱮᱥ ᱥᱚᱨᱮᱱ ᱜᱮ ᱩᱢᱤᱫᱣᱟᱨ ᱮ ᱯᱷᱮᱰ ᱠᱮᱫᱮ ᱛᱟᱭᱟ ᱱᱚᱣᱟ ᱜᱷᱟᱴᱥᱤᱞᱟ ᱵᱤᱫᱷᱟᱱ ᱥᱚᱵᱷᱟ ᱠᱷᱚᱱ ᱫᱚ᱾ ᱛᱚᱵᱮ ᱥᱳᱢᱮᱥ ᱥᱚᱨᱮᱱ ᱫᱚ ᱟᱵᱚ ᱵᱚᱱ ᱵᱟᱲᱟᱭ ᱜᱮᱭᱟ, ᱪᱟᱞᱟᱣᱮᱱ ᱵᱚᱸᱜᱟ ᱛᱟᱞᱟᱭᱮᱱᱟᱭ ᱨᱟᱢᱫᱟᱥ ᱥᱚᱨᱮᱱ, ᱡᱟᱦᱟᱸᱭ ᱫᱚ ᱥᱤᱠᱪᱷᱟ ᱢᱚᱱᱛᱨᱤ ᱛᱟᱦᱮᱸ ᱞᱮᱱ, ᱩᱱᱤ ᱨᱮᱱ ᱠᱚᱲᱟ ᱠᱟᱱᱟᱭ ᱥᱳᱢᱮᱥ ᱥᱚᱨᱮᱱ᱾ ᱩᱱᱤ ᱜᱮ ᱡᱷᱟᱲᱠᱷᱚᱸᱰ ᱢᱩᱠᱛᱤ ᱢᱳᱨᱪᱟ ᱫᱚ ᱩᱢᱤᱫᱣᱟᱨ ᱞᱮᱠᱟᱛᱮ ᱪᱩᱱᱟᱹᱣ ᱠᱮᱫᱮᱭᱟ ᱟᱨ ᱩᱱᱤ ᱜᱮ ᱱᱚᱰᱮ ᱠᱷᱚᱡ ᱫᱚ ᱴᱤᱠᱤᱴ ᱮ ᱮᱢᱟᱣᱟᱫᱮᱭᱟ᱾ ᱛᱚᱵᱮ ᱫᱮᱞᱟ ᱵᱚᱱ ᱛᱮᱦᱮᱧ ᱥᱳᱢᱮᱥ ᱥᱚᱨᱮᱱ ᱪᱮᱫ ᱮ ᱢᱮᱱ ᱠᱮᱫᱟ ᱱᱚᱣᱟ ᱪᱩᱱᱟᱣ ᱨᱮ ᱩᱱᱤ ᱠᱚ ᱵᱟᱪᱷᱱᱟᱣ ᱠᱮᱫᱮᱭᱟ ᱥᱮ ᱩᱱᱤ ᱩᱢᱤᱫᱣᱟᱨ ᱠᱚ ᱵᱮᱱᱟᱣ ᱠᱮᱫᱮᱭᱟ, ᱚᱱᱟ ᱤᱭᱟᱹᱛᱮ ᱪᱮᱫ ᱮ ᱢᱮᱱ ᱠᱮᱫᱟ, ᱚᱱᱟᱜᱮ ᱠᱟᱹᱴᱤᱡ ᱢᱟᱨᱟᱝ ᱵᱷᱤᱰᱤᱭᱳ ᱠᱞᱤᱯ ᱵᱚᱱ ᱧᱮᱞ ᱞᱮᱜᱮ᱾ आज बहुत ही बड़ी जिम्मेवारी मिली आज मुझे। आज हमारे आला कमान ने मुझे टिकट देके एक भरोसा जताया है और इस भरोसा को हमें खरा उतरने की कोशिश करूँगा और हमारे विधानसभा क्षेत्र के जितने भी जनता को हम ये भरोसा दिलाएंगे कि जितने भी बाबा अधूरा काम किए हैं, उस सारे काम को पूरा करूँगा और एक नया विजन में हम काम शुरू करेंगे। ᱛᱚᱵᱮ ᱜᱟᱛᱮ ᱠᱚ, ᱟᱵᱚ ᱵᱚᱱ ᱧᱮᱞ ᱠᱮᱫᱟ ᱥᱮ ᱥᱳᱢᱮᱥ ᱥᱚᱨᱮᱱ ᱟᱭᱟᱜ ᱢᱚᱪᱟ ᱠᱷᱚᱡ ᱵᱚᱱ ᱟᱸᱡᱚᱢ ᱠᱮᱫ ᱛᱟᱭᱟ ᱱᱚᱣᱟ ᱵᱷᱤᱰᱤᱭᱳ ᱠᱞᱤᱯ ᱨᱮ ᱡᱮ ᱢᱮᱱᱛᱮ ᱩᱱᱤ ᱫᱚ ᱟᱹᱰᱤ ᱠᱷᱩᱥᱤ ᱟᱨ ᱨᱟᱹᱥᱠᱟᱹ ᱨᱮ ᱢᱮᱱᱟᱭᱟ, ᱪᱮᱫᱟᱜ ᱥᱮ ᱩᱱᱤ ᱱᱚᱣᱟ ᱜᱷᱟᱴᱥᱤᱞᱟ ᱩᱯᱪᱩᱱᱟᱣ ᱠᱷᱚᱱ ᱩᱱᱤ ᱩᱢᱤᱫᱣᱟᱨ ᱠᱚ ᱵᱟᱪᱷᱱᱟᱣ ᱠᱮᱫᱮᱭᱟ ᱚᱱᱟ ᱢᱮᱱᱛᱮ᱾ ᱛᱚ ᱡᱷᱟᱲᱠᱷᱚᱸᱰ ᱢᱩᱠᱛᱤ ᱢᱳᱨᱪᱟ ᱩᱱᱤ ᱫᱚ ᱟᱹᱰᱤ ᱢᱟᱨᱟᱝ ᱵᱷᱟᱨ ᱮ ᱥᱚᱸᱯᱟᱣ ᱟᱫᱮᱭᱟ ᱟᱨ ᱚᱱᱟ ᱤᱭᱟᱹᱛᱮ ᱩᱱᱤ ᱫᱚ ᱨᱟᱹᱥᱠᱟᱹ ᱟᱨ ᱠᱷᱩᱥᱤ ᱨᱮ ᱢᱮᱱᱟᱭᱟ᱾ ᱜᱟᱛᱮ ᱠᱚ, ᱟᱵᱚ ᱟᱭᱢᱟ ᱞᱮᱠᱟ ᱠᱟᱛᱷᱟ ᱵᱚᱱ ᱟᱸᱡᱚᱢᱮᱫ ᱛᱟᱦᱮᱱᱟ᱾ ᱪᱟᱞᱟᱣᱮᱱ ᱫᱤᱱ ᱨᱮ ᱟᱭᱢᱟ ᱩᱢᱤᱫᱣᱟᱨ ᱚᱸᱰᱮ ᱠᱷᱚᱡ ᱠᱚ ᱛᱤᱸᱜᱩ ᱠᱚᱠᱚ ᱢᱮᱱᱮᱫ ᱛᱟᱦᱮᱱᱟ, ᱢᱮᱱᱠᱷᱟᱱ ᱦᱟᱱᱛᱮ ᱱᱟᱛᱮ ᱵᱟᱝ ᱠᱟᱛᱮ ᱞᱟᱥᱴ ᱨᱮᱫᱚ ᱥᱚᱢᱮᱥ ᱥᱚᱨᱮᱱ ᱜᱮᱠᱚ ᱛᱤᱸᱜᱩ ᱠᱮᱴᱮᱡ ᱠᱮᱫᱮᱭᱟ᱾ ᱟᱫᱚ ᱥᱚᱢᱮᱥ ᱥᱚᱨᱮᱱ ᱱᱚᱣᱟ ᱠᱟᱛᱷᱟ ᱦᱚᱸᱭ ᱢᱮᱱ ᱠᱮᱫᱟ, ᱟᱵᱚ ᱵᱷᱤᱰᱤᱭᱳ ᱨᱮᱵᱚᱱ ᱟᱸᱡᱚᱢ ᱠᱮᱫᱟ, ᱡᱮ ᱢᱮᱱᱛᱮ ᱛᱤᱱᱟᱹᱜ ᱵᱟᱵᱟ, ᱭᱟᱱᱤ ᱟᱡ ᱵᱟᱵᱟ ᱛᱤᱱᱟᱹᱜ ᱨᱟᱢᱫᱟᱥ ᱥᱚᱨᱮᱱ ᱠᱟᱹᱢᱤ ᱠᱚ ᱚᱱᱟ ᱵᱤᱫᱷᱟᱱ ᱥᱚᱵᱷᱟ ᱪᱷᱮᱛᱨᱚ ᱨᱮ ᱛᱤᱱᱟᱹᱜ ᱮ ᱵᱟᱹᱠᱤ ᱟᱠᱟᱫ ᱛᱟᱦᱮᱱᱟ ᱥᱮ ᱛᱤᱱᱟᱹᱜ ᱥᱟᱨᱮᱡ ᱟᱠᱟᱱ ᱛᱟᱦᱮᱱᱟ, ᱚᱱᱟ ᱠᱚᱦᱚᱸᱭ ᱠᱟᱹᱢᱤᱭᱟ, ᱥᱟᱶᱛᱮ ᱟᱨᱦᱚᱸ ᱱᱟᱭᱟ ᱵᱷᱤᱡᱚᱱ ᱨᱮ ᱠᱟᱹᱢᱤᱭᱮ ᱮᱛᱚᱦᱚᱵᱟ᱾ ᱟᱫᱚ ᱱᱚᱣᱟ ᱠᱚ ᱞᱟᱹᱭ ᱠᱟᱛᱮ ᱥᱚᱢᱮᱥ ᱥᱚᱨᱮᱱ ᱫᱚ ᱱᱤᱛᱚᱜ ᱟᱹᱰᱤ ᱨᱟᱹᱥᱠᱟᱹ ᱨᱮ ᱢᱮᱱᱟᱭᱟ ᱟᱨ ᱩᱱᱤ ᱫᱚ ᱟᱹᱰᱤ ᱨᱟᱹᱥᱠᱟᱹ ᱥᱟᱞᱟᱜ ᱥᱮ ᱡᱳᱥ ᱡᱩᱱᱩᱱ ᱥᱟᱞᱟᱜ ᱩᱱᱤ ᱱᱚᱣᱟ ᱤᱞᱮᱠᱥᱚᱱ ᱮ ᱞᱟᱹᱲᱦᱟᱹᱭ ᱠᱟᱱᱟ᱾ ᱟᱫᱚ ᱞᱟᱹᱲᱦᱟᱹᱭ ᱠᱟᱱᱟᱭ, ᱟᱹᱰᱤ ᱨᱟᱹᱥᱠᱟᱹ ᱨᱮᱭᱟᱜ ᱠᱟᱛᱷᱟ ᱠᱟᱱᱟ᱾ ᱟᱨ ᱱᱚᱣᱟ ᱜᱷᱟᱴᱥᱤᱞᱟᱹ ᱩᱯᱪᱩᱱᱟᱣ ᱨᱮᱱ ᱛᱤᱱᱟᱹᱜ ᱠᱮᱱᱰᱤᱰᱮᱴ ᱠᱚ ᱢᱮᱱᱟᱜ ᱠᱚ ᱮᱴᱟᱜ ᱯᱟᱨᱴᱤ ᱨᱮᱱ, ᱩᱱᱠᱩ ᱦᱚᱸᱵᱚᱱ ᱵᱟᱲᱟᱭ ᱠᱚᱣᱟ ᱛᱷᱚᱲᱟ ᱜᱟᱱ᱾ ᱛᱚᱵᱮ ᱜᱟᱛᱮ ᱠᱚ, ᱟᱵᱚ ᱵᱤᱡᱮᱯᱤ ᱨᱮᱱ ᱵᱚᱱ ᱵᱟᱲᱟᱭᱮᱭᱟ, ᱵᱤᱡᱮᱯᱤ ᱨᱮ ᱵᱟᱵᱩᱞᱟᱞ ᱥᱚᱨᱮᱱ ᱠᱚ ᱴᱤᱠᱤᱴ ᱠᱚ ᱮᱢᱟᱣᱟᱫᱮᱭᱟ, ᱡᱟᱦᱟᱸ ᱫᱚ ᱪᱟᱢᱯᱟᱭ ᱥᱚᱨᱮᱱ ᱨᱮᱱ ᱠᱚᱲᱟ ᱠᱟᱱᱟᱭ᱾ ᱩᱱᱤ ᱫᱚ ᱞᱟᱦᱟ ᱪᱩᱱᱟᱣ ᱨᱮᱦᱚᱸ, 2025 ᱥᱮ 2024 ᱪᱩᱱᱟᱣ ᱨᱮᱦᱚᱸ ᱩᱱᱤ ᱫᱚ ᱱᱚᱣᱟ ᱜᱷᱟᱴᱥᱤᱞᱟ ᱵᱤᱫᱷᱟᱱ ᱥᱚᱵᱷᱟ ᱪᱷᱮᱛᱨᱚ ᱠᱷᱚᱱ ᱜᱮ ᱩᱱᱤ ᱫᱚᱭ ᱛᱤᱸᱜᱩ ᱞᱮᱱᱟ ᱵᱤᱡᱮᱯᱤ ᱠᱮᱱᱰᱤᱰᱮᱴ ᱞᱮᱠᱟ ᱛᱮᱜᱮ, ᱥᱮ ᱵᱤᱡᱮᱯᱤ ᱠᱮᱱᱰᱤᱰᱮᱴ ᱵᱮᱱᱟᱣ ᱠᱟᱛᱮ ᱜᱮ ᱩᱱᱤ ᱫᱚᱭ ᱛᱤᱸᱜᱩ ᱞᱮᱱᱟ ᱟᱨ ᱩᱱ ᱨᱮᱫᱚᱭ ᱦᱟᱨᱟᱣ ᱞᱮᱱᱟ᱾ ᱟᱫᱚ ᱜᱟᱛᱮ ᱠᱚ, ᱱᱤᱭᱟᱹ ᱫᱚᱢ ᱚᱠᱚᱭᱴᱟᱜ ᱠᱤᱱ ᱡᱤᱛᱟᱹᱜᱼᱟ ᱥᱮ ᱚᱠᱚᱭᱴᱟᱜ ᱠᱚ ᱦᱟᱨᱟᱜᱼᱟ, ᱱᱚᱣᱟ ᱫᱚ ᱱᱟᱦᱟᱜ ᱦᱤᱡᱩᱜ ᱠᱟᱱ ᱫᱤᱱ ᱨᱮ ᱟᱵᱚ ᱵᱚᱱ ᱧᱮᱞ ᱜᱮᱭᱟ ᱥᱮ ᱵᱚᱱ ᱵᱟᱲᱟᱭ ᱜᱮᱭᱟ᱾ ᱟᱫᱚ ᱜᱟᱛᱮ ᱠᱚ, ᱟᱵᱚ ᱵᱚᱱ ᱵᱟᱲᱟᱭ ᱜᱮᱭᱟ ᱵᱤᱡᱮᱯᱤ ᱟᱭᱢᱟ ᱫᱤᱱ ᱠᱷᱚᱱ ᱪᱩᱯᱪᱟᱯ ᱮ ᱛᱟᱦᱮᱸ ᱞᱮᱱᱟ ᱟᱨ ᱯᱟᱨᱴᱤ ᱨᱮᱭᱟᱜ ᱥᱮ ᱯᱟᱨᱴᱤ ᱩᱢᱤᱫᱣᱟᱨ ᱠᱚ ᱚᱠᱚᱭ ᱠᱚ ᱫᱚᱦᱚ ᱠᱚᱣᱟ, ᱱᱚᱣᱟ ᱵᱟᱠᱷᱨᱟ ᱛᱮᱫᱚ ᱪᱮᱫ ᱦᱚᱸ ᱵᱟᱭ ᱨᱚᱲ ᱵᱟᱲᱟᱭᱮᱫ ᱛᱟᱦᱮᱱᱟ᱾ ᱢᱮᱱᱠᱷᱟᱱ ᱟᱹᱰᱤᱜᱟᱱ ᱦᱚᱲ ᱟᱭᱢᱟ ᱞᱮᱠᱟ ᱠᱚ ᱨᱚᱲᱮᱫ ᱛᱟᱦᱮᱱᱟ, ᱥᱮ ᱤᱭᱩᱴᱩᱵᱽ ᱨᱮ, ᱥᱳᱥᱟᱞ ᱢᱤᱰᱤᱭᱟ ᱨᱮ ᱟᱹᱰᱤᱜᱟᱱ ᱨᱚᱲ ᱟᱭᱢᱟ ᱩᱰᱩᱠᱚᱜ ᱠᱟᱱ ᱛᱟᱦᱮᱱᱟ᱾ ᱚᱠᱚᱭ ᱢᱮᱱᱮᱫ ᱛᱟᱦᱮᱱᱟ ᱪᱟᱢᱯᱟᱭ, ᱚᱠᱚᱭ ᱢᱮᱱᱮᱫ ᱛᱟᱦᱮᱱᱟ ᱡᱮ ᱥᱤᱛᱟ ᱥᱚᱨᱮᱱ ᱨᱮᱱ ᱠᱩᱲᱤ ᱠᱚ ᱛᱤᱸᱜᱩᱭᱮᱭᱟ, ᱚᱠᱚᱭ ᱟᱭᱢᱟ ᱞᱮᱠᱟᱱ ᱠᱮᱱᱰᱤᱰᱮᱴ ᱚᱸᱰᱮ ᱠᱚ ᱢᱮᱱᱚᱜᱚᱜ ᱠᱟᱱ ᱛᱟᱦᱮᱱᱟ᱾ ᱢᱮᱱᱠᱷᱟᱱ ᱜᱟᱛᱮ ᱠᱚ, ᱵᱤᱡᱮᱯᱤ ᱫᱚ ᱯᱩᱨᱟᱹᱯᱩᱨᱤ ᱯᱷᱟᱹᱥᱞᱟᱹ ᱠᱮᱫᱟ ᱟᱨ ᱩᱱᱤ ᱫᱚ ᱪᱟᱢᱯᱟᱭ ᱥᱚᱨᱮᱱ ᱨᱮᱱ ᱠᱚᱲᱟ ᱵᱟᱵᱩᱞᱟᱞ ᱥᱚᱨᱮᱱ ᱜᱮ ᱴᱤᱠᱤᱴ ᱠᱚ ᱮᱢᱟᱣᱟᱫᱮᱭᱟ᱾ ᱟᱫᱚ ᱱᱤᱛᱚᱜ ᱵᱟᱵᱩᱞᱟᱞ ᱥᱚᱨᱮᱱ ᱛᱤᱱᱟᱹᱜ ᱪᱮᱫ ᱞᱮᱠᱟᱭ ᱠᱟᱹᱢᱤᱭᱟ ᱢᱮᱱᱛᱮ, ᱚᱱᱟ ᱫᱚ ᱟᱵᱚ ᱞᱟᱦᱟ ᱥᱮᱭᱟᱜ ᱵᱷᱤᱰᱤᱭᱳ ᱠᱚᱨᱮ ᱦᱟᱸᱜ ᱫᱚᱵᱚᱱ ᱵᱟᱰᱟᱭ ᱜᱮᱭᱟ᱾ ᱱᱤᱛᱚᱜ ᱵᱟᱵᱩᱞᱟᱞ ᱥᱚᱨᱮᱱ ᱦᱚᱸ ᱟᱹᱰᱤ ᱠᱷᱩᱥᱤ ᱟᱨ ᱨᱟᱹᱥᱠᱟᱹ ᱨᱮ ᱢᱮᱱᱟᱜ ᱟᱠᱟᱫᱮᱭᱟ᱾ ᱟᱨ ᱪᱟᱢᱯᱟᱭ ᱥᱚᱨᱮᱱ, ᱡᱟᱦᱟᱸᱭ ᱫᱚ ᱯᱩᱨᱟᱹ ᱡᱳᱨ ᱥᱳᱨᱮ ᱞᱟᱜᱟᱣ ᱟᱠᱟᱫ ᱛᱟᱦᱮᱱ ᱟᱡᱨᱮᱱ ᱠᱚᱲᱟ ᱴᱤᱠᱤᱴ ᱫᱤᱞᱟᱣᱟᱭ ᱞᱟᱹᱜᱤᱫ ᱛᱮ ᱥᱮ ᱮᱢᱟ ᱦᱚᱪᱚᱣᱟᱭ ᱞᱟᱹᱜᱤᱫ ᱛᱮ, ᱩᱱᱤ ᱦᱚᱸ ᱟᱹᱰᱤ ᱨᱟᱹᱥᱠᱟᱹ ᱟᱨ ᱦᱩᱞᱟᱹᱥ ᱨᱮᱜᱮ ᱢᱮᱱᱟᱭᱟ᱾ ᱛᱚᱵᱮ ᱟᱵᱚ ᱱᱚᱛᱮ ᱵᱚᱱ ᱵᱟᱲᱟᱭᱟ, ᱡᱷᱟᱲᱠᱷᱚᱸᱰ ᱢᱩᱠᱛᱤ ᱢᱳᱨᱪᱟ ᱨᱮᱱ ᱡᱟᱦᱟᱸᱭ ᱠᱮᱱᱰᱤᱰᱮᱴ ᱠᱟᱱᱟᱭ, ᱩᱱᱤ ᱥᱳᱢᱮᱥ ᱥᱚᱨᱮᱱ ᱫᱚ ᱟᱹᱰᱤ ᱟᱸᱴᱮ ᱠᱩᱨᱩᱢᱩᱴᱩ ᱟᱠᱟᱫᱟ ᱥᱮ ᱟᱹᱰᱤ ᱟᱸᱴᱮ ᱠᱩᱨᱩᱢᱩᱴᱩᱭᱮᱫᱟ ᱡᱮ ᱢᱮᱱᱛᱮ ᱱᱚᱣᱟ ᱪᱩᱱᱟᱣ ᱨᱮ ᱩᱱᱤ ᱡᱤᱛᱟᱹᱜ ᱨᱮᱭᱟᱜ᱾ ᱟᱨ ᱡᱟᱦᱟᱸᱭ ᱫᱚ ᱟᱵᱚᱨᱮᱱ ᱢᱩᱠᱷᱭᱚᱢᱚᱱᱛᱨᱤ ᱦᱮᱢᱚᱱᱛ ᱥᱚᱨᱮᱱ, ᱩᱱᱤ ᱦᱚᱸ ᱱᱚᱣᱟ ᱪᱩᱱᱟᱣ ᱵᱟᱠᱷᱨᱟ ᱛᱮ ᱟᱹᱰᱤ ᱟᱸᱴ ᱦᱩᱫᱤᱥ ᱜᱟᱱᱰᱚᱱ ᱠᱟᱛᱮ ᱱᱩᱭ ᱜᱮᱭᱮ ᱮᱢᱟᱫᱮᱭᱟ ᱴᱤᱠᱤᱴ ᱫᱚ᱾ ᱟᱫᱚ ᱜᱟᱛᱮ ᱠᱚ, ᱱᱤᱛᱚᱜ ᱚᱠᱚᱭᱴᱟᱜ ᱱᱚᱣᱟ ᱪᱩᱱᱟᱣ ᱨᱮᱠᱚ ᱡᱤᱛᱟᱹᱜᱼᱟ, ᱱᱚᱣᱟ ᱫᱚ ᱵᱟᱵᱚᱱ ᱵᱟᱲᱟᱭ ᱟᱠᱟᱫᱟ᱾ ᱢᱮᱱᱠᱷᱟᱱ ᱟᱵᱚ 14 ᱱᱚᱵᱷᱮᱢᱵᱚᱨ ᱦᱤᱞᱳᱜ ᱫᱚ ᱱᱚᱣᱟ ᱯᱷᱟᱭᱥᱞᱟ ᱦᱚᱸᱵᱚᱱ ᱵᱟᱰᱟᱭ ᱩᱛᱟᱹᱨᱟ᱾ ᱛᱚᱵᱮ ᱱᱚᱰᱮ ᱞᱟᱹᱭ ᱠᱮᱫᱟ ᱥᱳᱢᱮᱥ ᱥᱚᱨᱮᱱ, ᱩᱱᱤ ᱫᱚ 17 ᱛᱟᱹᱨᱤᱠᱷ ᱦᱤᱞᱳᱜ ᱱᱟᱢᱟᱝᱠᱟᱱ ᱯᱚᱨᱪᱟᱭ ᱯᱮᱨᱮᱡᱟ ᱟᱨ ᱱᱚᱣᱟ ᱪᱩᱱᱟᱣ ᱨᱮᱱ ᱩᱢᱤᱫᱣᱟᱨᱮ ᱵᱮᱱᱟᱣ ᱩᱛᱟᱹᱨᱚᱜᱼᱟ᱾ ᱟᱨ ᱱᱚᱛᱮ ᱵᱟᱵᱩᱞᱟᱞ ᱥᱚᱨᱮᱱ ᱫᱚ ᱵᱟᱭ ᱞᱟᱹᱭ ᱠᱟᱫᱟ ᱱᱟᱦᱟᱜ ᱩᱱᱤ ᱚᱠᱟ ᱦᱤᱞᱳᱜ ᱮ ᱱᱟᱢᱟᱝᱠᱟᱱᱟ᱾ ᱟᱫᱚ ᱩᱱᱤ ᱦᱚᱸ ᱟᱹᱰᱤ ᱩᱥᱟᱹᱨᱟ ᱜᱮᱭ ᱱᱟᱢᱟᱝᱠᱟᱱᱟ᱾ ᱟᱨ ᱜᱟᱛᱮ ᱠᱚ, ᱟᱵᱚ ᱵᱚᱱ ᱵᱟᱲᱟᱭᱟ ᱱᱤᱛᱚᱜ ᱡᱟᱭᱨᱟᱢ ᱢᱟᱦᱟᱛᱚ ᱱᱚᱰᱮ ᱱᱚᱣᱟ ᱪᱩᱱᱟᱣ ᱠᱷᱚᱱ ᱚᱠᱚᱭᱮ ᱛᱤᱸᱜᱩᱭᱮᱫᱮᱭᱟ, ᱱᱚᱣᱟ ᱫᱚ ᱯᱩᱥᱴᱟᱹ ᱛᱮ ᱵᱟᱝ ᱦᱮᱡ ᱟᱠᱟᱱᱟ᱾ ᱵᱟᱰᱟᱭ ᱧᱟᱢᱚᱜ ᱠᱟᱱᱟ ᱡᱮ ᱢᱮᱱᱛᱮ ᱩᱱᱤ ᱫᱚ ᱥᱩᱨᱭᱟ ᱱᱟᱨᱟᱭᱚᱱ ᱦᱟᱸᱥᱫᱟᱜ ᱨᱮᱱ ᱚᱲᱟᱜ ᱦᱚᱲ, ᱩᱱᱤ ᱜᱮᱭᱮ ᱛᱤᱸᱜᱩᱭᱮᱭᱟ ᱢᱮᱱᱛᱮ ᱦᱟᱸᱜ ᱚᱸᱰᱮ ᱵᱟᱰᱟᱭ ᱦᱚᱪᱚᱭᱮᱫ ᱠᱟᱱᱟ ᱠᱚ ᱥᱳᱥᱟᱞ ᱢᱤᱰᱤᱭᱟ ᱠᱚᱨᱮ᱾ ᱟᱫᱚ ᱛᱮᱦᱮᱧ ᱟᱵᱚ ᱵᱚᱱ ᱧᱮᱞ ᱠᱚᱣᱟ ᱱᱚᱣᱟ ᱜᱷᱟᱢᱟᱥᱟᱱ ᱩᱯᱪᱩᱱᱟᱣ ᱭᱩᱫᱽᱫᱷ ᱨᱮ ᱪᱮᱫ ᱞᱮᱠᱟ ᱠᱚ ᱞᱟᱹᱲᱦᱟᱹᱭᱚᱜ ᱠᱟᱱᱟ ᱟᱨ ᱚᱠᱚᱭ ᱠᱚᱠᱚ ᱛᱤᱸᱜᱩᱜ ᱠᱟᱱᱟ ᱟᱨ ᱚᱠᱚᱭ ᱠᱚᱫᱚ ᱦᱟᱸᱜ ᱱᱚᱰᱮ ᱠᱟᱸᱴᱮ ᱠᱤ ᱴᱟᱠᱠᱟᱨ ᱠᱚ ᱴᱟᱠᱨᱟᱜᱼᱟ ᱢᱮᱱᱛᱮ᱾ ᱟᱫᱚ ᱜᱟᱛᱮ ᱠᱚ, ᱱᱚᱣᱟ ᱪᱩᱱᱟᱣ ᱫᱚ ᱟᱹᱰᱤ ᱡᱳᱥ ᱟᱨ ᱡᱩᱱᱩᱱ ᱥᱟᱞᱟᱜ ᱠᱚ ᱛᱟᱯᱟᱢ ᱠᱟᱱᱟ ᱟᱨ ᱡᱷᱟᱲᱠᱷᱚᱸᱰ ᱢᱩᱠᱛᱤ ᱢᱳᱨᱪᱟ ᱦᱚᱸ ᱱᱚᱰᱮ ᱡᱤᱛᱠᱟᱹᱨᱚᱜ ᱞᱟᱹᱜᱤᱫ ᱛᱮ ᱯᱩᱨᱟᱹ ᱠᱩᱨᱩᱢᱩᱴᱩᱭᱮᱫ ᱠᱟᱱᱟᱭ ᱟᱨ ᱱᱚᱛᱮ ᱵᱤᱡᱮᱯᱤ ᱦᱚᱸ᱾ ᱟᱫᱚ ᱟᱵᱚ ᱵᱚᱱ ᱵᱟᱲᱟᱭ ᱜᱮᱭᱟ ᱡᱮ ᱱᱚᱣᱟ ᱜᱷᱟᱴᱥᱤᱞᱟ ᱵᱤᱫᱷᱟᱱ ᱥᱚᱵᱷᱟ ᱪᱷᱮᱛᱨᱚ ᱫᱚ ᱞᱟᱦᱟ ᱫᱚ ᱡᱮᱮᱢᱮᱢ ᱟᱜ ᱠᱷᱟᱹᱛᱤᱨ ᱜᱮ ᱛᱟᱦᱮᱸ ᱠᱟᱱᱟ ᱟᱨ ᱚᱱᱟ ᱤᱭᱟᱹᱛᱮ ᱟᱥᱟ ᱢᱮᱱᱟᱜ ᱛᱟᱭᱟ ᱱᱤᱛ ᱦᱚᱸ ᱩᱱᱤ ᱜᱮᱭᱮ ᱡᱚᱠᱷᱟᱜᱼᱟ ᱢᱮᱱᱛᱮ᱾ ᱢᱮᱱᱠᱷᱟᱱ ᱟᱵᱚ ᱧᱮᱞ ᱟᱵᱚᱱ ᱯᱟᱵᱽᱞᱤᱠ ᱚᱠᱟ ᱥᱮᱫ ᱠᱚ ᱚᱨᱚᱜᱚᱜ ᱠᱟᱱᱟ ᱥᱮ ᱚᱠᱟ ᱥᱮᱫ ᱠᱚ ᱞᱟᱣᱮᱨᱚᱜ ᱠᱟᱱᱟ ᱢᱮᱱᱛᱮ᱾ ᱱᱤᱛᱚᱜ ᱟᱵᱚ ᱟᱹᱰᱤ ᱟᱥ ᱟᱨ ᱵᱷᱚᱨᱥᱟ ᱨᱮ ᱢᱮᱱᱟᱜ ᱵᱚᱱᱟ ᱡᱮ ᱢᱮᱱᱛᱮ ᱱᱚᱣᱟ ᱪᱩᱱᱟᱹᱣ ᱨᱮ ᱚᱠᱚᱭᱴᱟᱜ ᱠᱚ ᱡᱤᱛᱠᱟᱹᱨᱚᱜᱼᱟ ᱢᱮᱱᱛᱮ᱾ ᱟᱫᱚ ᱜᱟᱛᱮ ᱠᱚ, ᱱᱚᱣᱟ ᱪᱩᱱᱟᱹᱣ ᱨᱮ ᱡᱟᱦᱟᱸᱭᱴᱟᱜ ᱜᱮᱠᱚ ᱡᱤᱛᱠᱟᱹᱨᱚᱜ, ᱚᱱᱟ ᱫᱚ ᱵᱟᱵᱚᱱ ᱞᱟᱹᱭ ᱠᱮᱭᱟ, ᱩᱱᱠᱩᱣᱟᱜ ᱠᱤᱥᱢᱚᱛ ᱥᱮ ᱚᱸᱰᱮᱱ ᱚᱱᱟ ᱪᱷᱮᱛᱨᱚ ᱨᱮᱱ ᱡᱟᱱᱛᱟ ᱠᱚ ᱥᱮ ᱚᱱᱟ ᱪᱷᱮᱛᱨᱚ ᱨᱮᱱ ᱵᱷᱳᱴᱟᱨ ᱠᱚ ᱚᱠᱚᱭᱴᱟᱜ ᱠᱚ ᱠᱩᱥᱤᱭᱟᱭᱟ, ᱩᱱᱤ ᱜᱮ ᱦᱟᱸᱜ ᱠᱚ ᱵᱷᱳᱴ ᱟᱭᱟ᱾ ᱟᱫᱚ ᱛᱚᱵᱮ ᱜᱟᱛᱮ ᱠᱚ, ᱛᱮᱦᱮᱧᱟᱜ ᱱᱚᱣᱟ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫ ᱛᱟᱵᱚᱱᱟ᱾ ᱢᱟ ᱮᱸᱰᱮᱠᱷᱟᱱ ᱥᱟᱱᱟᱢ ᱠᱚᱜᱮ ᱤᱧ ᱥᱮᱱ ᱠᱷᱚᱱ ᱢᱩᱪᱟᱹᱫ ᱡᱚᱦᱟᱨ᱾